ᱵᱚᱭᱦᱟ ᱠᱚ ᱤᱧ ᱛᱟᱠᱚ ᱡᱚᱛᱚ ᱡᱚᱦᱟᱨ᱾ ᱛᱮᱦᱮᱧ ᱟᱯᱮ ᱴᱷᱮᱱ ᱜᱟᱞᱢᱟᱨᱟᱣ ᱞᱟᱹᱜᱤᱫ ᱤᱧ ᱦᱮᱡ ᱟᱠᱟᱱᱟ, ᱡᱚ ᱵᱚᱞᱮ ᱟᱭᱳ ᱦᱚᱲᱟᱜ ᱫᱤᱢᱟᱜᱽ ᱤᱧ ᱵᱟᱹᱲᱤᱡ ᱟᱠᱟᱫ, ᱡᱚ ᱛᱷᱟᱢᱵᱱᱮᱞ ᱯᱮ ᱧᱮᱞ ᱠᱮᱫ, ᱟᱭᱳ ᱦᱚᱲᱟᱜ ᱫᱤᱢᱟᱜᱽ ᱤᱧ ᱵᱟᱹᱲᱤᱡ ᱞᱟᱹᱜᱤᱫ᱾ ᱫᱮᱞᱟ ᱩᱥᱟᱹᱨᱟ ᱛᱮ ᱵᱟᱵᱚᱱ ᱵᱤᱞᱚᱢᱟ, ᱩᱥᱟᱹᱨᱟ ᱛᱮᱧ ᱤᱫᱤᱭᱮᱫᱟ᱾ ᱞᱮᱠᱤᱱ ᱢᱤᱫᱴᱮᱱ ᱨᱤᱠᱩᱭᱮᱥᱴ ᱟᱯᱮ ᱦᱮᱱᱟᱜᱼᱟ, ᱤᱧᱟᱹᱜ ᱵᱷᱤᱰᱤᱭᱳ ᱥᱩᱨᱩ ᱠᱷᱚᱱ ᱢᱩᱪᱟᱹᱫ ᱦᱟᱹᱵᱤᱡ ᱧᱮᱞ ᱯᱮ, ᱛᱚᱵᱮ ᱟᱹᱱᱤᱡ ᱵᱩᱡᱷᱟᱹᱣ ᱯᱮ ᱧᱟᱢᱟ, ᱵᱟᱠᱷᱟᱡ ᱫᱚ ᱟᱫᱷᱟ ᱟᱫᱷᱟ ᱯᱮ ᱧᱮᱞᱟ, ᱪᱮᱫ ᱵᱩᱡᱷᱟᱹᱣ ᱯᱮ ᱧᱟᱢᱟ᱾ ᱤᱧ ᱪᱮᱫ ᱤᱧ ᱨᱚᱲ ᱠᱮᱫᱟ ᱵᱟᱹᱧ ᱧᱮᱞ ᱠᱮᱫᱟ, ᱧᱮᱞ ᱫᱟᱹᱧ ᱵᱚᱞᱮ ᱟᱯᱮ ᱟᱫᱷᱟ ᱟᱫᱷᱟ ᱯᱮ ᱧᱮᱞ ᱮᱫᱟ, ᱤᱧᱟᱹᱜ ᱵᱷᱤᱰᱤᱭᱳ ᱥᱟᱹᱦᱤ ᱛᱮ ᱵᱟᱯᱮ ᱧᱮᱞ ᱮᱫᱟ᱾ ᱛᱟᱭ ᱮᱦᱚᱵ ᱮᱫᱟ ᱛᱚᱵᱮ᱾ ᱛᱚᱵᱮ ᱤᱧᱟᱹᱜ ᱠᱟᱹᱦᱱᱤᱧ ᱞᱟᱹᱭ ᱟᱯᱮ ᱠᱟᱱᱟ, ᱤᱧᱟᱹᱜ ᱞᱟᱭᱤᱯᱷ ᱨᱮᱱᱟᱜ ᱡᱚ ᱵᱤ ᱢᱮᱱᱟᱜ ᱚᱱᱟᱧ ᱞᱟᱹᱭ ᱟᱯᱮ ᱠᱟᱱᱟ᱾ ᱠᱮᱨᱞᱟ ᱨᱮ ᱠᱟᱹᱢᱤᱧ ᱪᱟᱞᱟᱣᱱᱟ, ᱢᱟᱹᱞᱤᱠ ᱴᱷᱮᱱ ᱪᱟᱞᱟᱣᱱᱟ, ᱚᱠᱚᱭ ᱴᱷᱮᱱ ᱠᱟᱹᱢᱤ ᱩᱱᱤ ᱴᱷᱮᱱ᱾ ᱛᱚ ᱟᱹᱭᱩᱵ ᱵᱮᱞᱟ ᱥᱮᱫ ᱤᱫᱤ ᱠᱤᱫᱤᱧᱟ ᱢᱤᱫᱴᱮᱱ ᱫᱚᱠᱟᱱ ᱨᱮ, ᱫᱚᱠᱟᱱ ᱨᱮ ᱤᱫᱤ ᱠᱤᱫᱤᱧᱟ᱾ ᱟᱫᱚ ᱚᱸᱰᱮ ᱥᱟᱢᱟᱱᱮ ᱠᱤᱨᱤᱧ ᱟᱹᱫᱤᱧᱟ, ᱟᱫᱚᱭ ᱢᱮᱛᱟᱣᱫᱤᱧᱟ, "ᱱᱚᱸᱰᱮ ᱠᱷᱚᱡ ᱜᱮ ᱟᱢ ᱫᱚ ᱥᱟᱢᱟᱱ ᱠᱤᱨᱤᱧ ᱢᱮ᱾" ᱟᱫᱚ ᱪᱟᱞᱟᱣ ᱛᱚᱨᱟ ᱢᱤᱫᱴᱮᱱ ᱠᱩᱲᱤᱭ ᱛᱟᱦᱮᱸ ᱠᱟᱱᱟ, ᱤᱧ ᱚᱱᱛᱮ ᱫᱚᱠᱟᱱ ᱨᱮᱧ ᱠᱤᱨᱤᱧᱮᱫ ᱛᱟᱦᱮᱸ ᱥᱟᱢᱟᱱ᱾ ᱟᱫᱚ ᱩᱱᱤ ᱟᱹᱰᱤ ᱪᱟᱞᱟᱣ ᱜᱮ ᱛᱤᱸᱜᱩ ᱜᱚᱫ ᱞᱮᱱᱟ, ᱤᱧ ᱛᱤᱸᱜᱩ ᱜᱚᱫ ᱞᱮᱱᱟᱹᱧ, ᱟᱨ ᱢᱟᱹᱞᱤᱠ ᱚᱱᱛᱮ ᱧᱚᱜ ᱨᱮ ᱛᱟᱦᱮᱸ ᱠᱟᱱᱟ᱾ ᱟᱫᱚ ᱤᱧ ᱟᱹᱰᱤ ᱜᱷᱟᱹᱲᱤᱡ ᱛᱤᱸᱜᱩᱭᱮᱱᱟ, ᱟᱫᱚ ᱪᱮᱫ ᱵᱟᱝ ᱮ ᱜᱩᱱᱟᱹᱱ ᱮᱱᱟᱭ, ᱚᱨ ᱱᱚᱛᱮ ᱜᱚᱫ ᱠᱤᱫᱤᱧᱟᱭ᱾ ᱟᱫᱚ ᱤᱧ ᱫᱚ ᱪᱮᱫ ᱞᱟᱹᱜᱤᱫ ᱚᱨ ᱠᱤᱫᱤᱧᱟ ᱵᱷᱟᱭ? ᱥᱟᱢᱟᱱ ᱠᱤᱨᱤᱧᱟᱹᱧ ᱟᱨ ᱚᱨ ᱠᱤᱫᱤᱧᱟ᱾ ᱛᱚᱵᱮ ᱤᱧ ᱵᱟᱹᱧ ᱠᱩᱞᱤ ᱞᱮᱫᱮᱭᱟ ᱩᱱ ᱡᱚᱠᱷᱚᱡ ᱫᱚ᱾ ᱛᱚᱵᱮ ᱥᱟᱢᱟᱱ ᱠᱤᱨᱤᱧ ᱠᱮᱫᱟ ᱤᱧ ᱟᱨᱤᱧ ᱚᱲᱟᱜ ᱤᱧ ᱪᱟᱞᱟᱣᱱᱟ᱾ ᱪᱟᱞᱟᱣ ᱞᱮᱱᱟᱹᱧ ᱵᱟᱱᱟ ᱦᱚᱲ᱾ ᱟᱫᱚᱧ ᱠᱩᱞᱤ ᱠᱮᱫᱮᱭᱟ, "ᱟᱪᱪᱷᱟ, ᱫᱚᱠᱟᱱᱤᱧ ᱪᱟᱞᱟᱣ ᱞᱮᱱᱟ, ᱟᱢ ᱪᱮᱫᱟᱜ ᱚᱸᱰᱮ ᱠᱷᱚᱱ ᱚᱨ ᱠᱤᱫᱤᱧᱟ?" ᱟᱫᱚᱭ ᱢᱤᱛᱟᱹᱧ ᱠᱟᱱᱟ, "ᱛᱤᱱᱟᱹᱜ ᱫᱤᱱ ᱠᱷᱚᱱ ᱱᱚᱰᱮᱢ ᱠᱟᱹᱢᱤᱭᱮᱫᱟ ᱠᱮᱨᱞᱟ ᱨᱮ?" ᱟᱫᱚᱧ ᱢᱮᱱᱫᱟ, "ᱱᱚᱜᱼᱚᱭ ᱱᱤᱭᱟᱹ ᱢᱟᱹᱦᱱᱟᱹ ᱱᱚᱰᱮ ᱜᱤᱧ ᱦᱮᱡ ᱟᱠᱟᱱᱟ, ᱱᱤᱭᱟᱹ ᱟᱢ ᱴᱷᱮᱡ ᱜᱮ ᱞᱟᱦᱟ᱾ ᱟᱫᱚ ᱚᱱᱟᱛᱮ ᱢᱤᱫᱴᱮᱡ ᱠᱟᱛᱷᱟᱧ ᱞᱟᱹᱭᱟᱢ ᱠᱟᱱᱟ ᱱᱚᱰᱮ", ᱚᱱᱠᱟᱣᱟᱹᱧ ᱠᱟᱱᱟᱭ, ᱵᱚᱞᱮ ᱦᱟᱨ ᱫᱤᱱ ᱭᱟᱫ ᱫᱚᱦᱚᱭᱟ ᱱᱤᱭᱟᱹ ᱠᱟᱛᱷᱟ᱾ ᱵᱚᱞᱮ ᱢᱮᱱᱫᱟ ᱱᱚᱰᱮ ᱠᱮᱨᱞᱟ ᱫᱚ ᱟᱭᱳ ᱦᱚᱲ ᱫᱚ ᱯᱩᱨᱟᱹ ᱢᱟᱱ ᱥᱚᱢᱢᱟᱱ, ᱛᱤᱱᱟᱹᱜ ᱵᱟᱵᱟ ᱦᱚᱲᱟᱜ ᱢᱮᱱᱟᱜ ᱤᱡᱽᱡᱚᱛ, ᱩᱱᱟᱹᱜ ᱜᱚᱜᱚ ᱦᱚᱲ ᱦᱚᱸᱠᱚ ᱮᱢᱟ ᱠᱚ ᱠᱟᱱᱟ᱾ ᱟᱭᱳ ᱦᱚᱲ ᱥᱮ ᱠᱩᱲᱤ ᱢᱤᱫ ᱵᱟᱨᱟᱵᱟᱨᱤ, ᱡᱟᱦᱟᱱᱟᱜ ᱠᱟᱹᱢᱤ ᱠᱚᱨᱮ ᱜᱮ, ᱡᱟᱦᱟᱱᱟᱜ ᱠᱟᱢ ᱠᱟᱡᱽ ᱠᱚᱨᱮ ᱜᱮ ᱢᱤᱫ ᱵᱟᱨᱟᱵᱟᱨᱤ ᱥᱚᱢᱢᱟᱱ ᱠᱚ ᱮᱢᱟ ᱠᱚ ᱠᱟᱱᱟ᱾ ᱟᱨ ᱟᱭᱳ ᱦᱚᱲ ᱫᱚ ᱡᱟᱫᱟ ᱠᱚ ᱮᱢᱟ ᱠᱚ ᱠᱟᱱᱟ᱾ ᱪᱮᱫᱟᱜ? ᱩᱱᱤ ᱫᱚ ᱢᱤᱫᱴᱮᱱ ᱡᱟᱱᱟᱢ ᱮᱢᱟ ᱵᱚᱱ ᱠᱟᱱᱟ, ᱢᱤᱫᱴᱮᱱ ᱠᱩᱲᱤ ᱥᱮ ᱠᱚᱲᱟ, ᱟᱭᱳ ᱦᱚᱲ, ᱥᱚᱨᱤ, ᱟᱭᱳ ᱦᱚᱲ ᱡᱟᱱᱟᱢ ᱮᱢᱟ ᱵᱚᱱ ᱠᱟᱱᱟ᱾ ᱚᱱᱠᱟᱭ ᱫᱟᱭ ᱩᱱᱤ, ᱡᱚᱱᱚᱢᱮ ᱮᱢᱟᱵᱚᱱ ᱠᱟᱱᱟ, ᱟᱨ ᱟᱭᱢᱟ ᱰᱷᱮᱨ ᱫᱩᱠ ᱠᱷᱚᱡ ᱜᱩᱡᱽᱨᱟᱹᱣ ᱦᱩᱭᱩᱜ ᱠᱟᱱ ᱛᱟᱭᱟ ᱩᱱᱤ᱾ ᱟᱫᱚᱧ ᱢᱮᱱᱫᱟ, ᱵᱟᱲᱟᱭᱟᱢ, ᱡᱚ ᱟᱵᱚ ᱜᱤᱫᱽᱨᱟᱹ, ᱡᱚ ᱟᱭᱳ ᱦᱚᱲ ᱡᱚ ᱜᱤᱫᱽᱨᱟᱹ ᱡᱚᱱᱚᱢᱚᱜ ᱡᱚᱠᱷᱮᱡ ᱛᱤᱱᱟᱹᱜ ᱦᱟᱹᱥᱩᱭ ᱥᱟᱦᱟᱣ ᱫᱟ, ᱵᱟᱲᱟᱭ ᱜᱮᱭᱟᱢ? ᱚᱱᱠᱟᱧ ᱠᱟᱱᱟᱭ᱾ ᱤᱧ ᱫᱚ ᱵᱟᱹᱧ ᱵᱟᱲᱟᱭᱟ, ᱞᱟᱹᱭᱟᱹᱧ ᱢᱮ᱾ ᱟᱫᱚᱭ ᱞᱟᱹᱭ ᱟᱹᱫᱤᱧᱟ, ᱪᱮᱫ ᱤᱧ ᱢᱮᱰᱤᱠᱮᱞ ᱥᱟᱭᱮᱱᱥ ᱤᱧ ᱯᱟᱲᱦᱟᱣ ᱠᱟᱫᱟ, ᱯᱩᱨᱟᱹᱧ ᱡᱚᱛᱚᱧ ᱵᱟᱲᱟᱭᱟ ᱱᱤᱭᱟᱹ ᱡᱚᱛᱚᱣᱟᱜ, ᱵᱚᱞᱮ ᱟᱵᱚᱣᱟᱜ ᱩᱵ ᱠᱷᱚᱡ, ᱢᱮᱱᱫᱟᱭ, ᱩᱵ ᱠᱷᱚᱡ ᱞᱮᱠᱮ ᱨᱟᱢᱟ ᱦᱟᱹᱵᱤᱡ ᱤᱧ ᱵᱟᱲᱟᱭᱟ, ᱚᱱᱠᱟᱧ ᱠᱟᱱᱟᱭ᱾ ᱟᱨ ᱟᱭᱳ ᱦᱚᱲᱟᱜ ᱫᱚ ᱛᱤᱱᱟᱹᱜ ᱦᱟᱹᱥᱩ ᱠᱚ ᱥᱟᱦᱟᱣ ᱫᱟ, ᱢᱮᱱᱫᱟᱭ ᱪᱮᱫ 12.5 ᱨᱮ ᱜᱤᱫᱽᱨᱟᱹ ᱠᱚ ᱡᱚᱱᱚᱢᱚᱜ ᱠᱟᱱᱟ, ᱟᱨ 12.7 ᱟᱭᱳ ᱦᱚᱲᱮ ᱜᱚᱡᱚᱜᱼᱟ᱾ ᱭᱟᱱᱤ ᱠᱤ 2 ᱯᱚᱭᱮᱱᱴ ᱨᱮᱱᱟᱜ ᱯᱷᱟᱨᱟᱠ ᱛᱟᱦᱮᱱ ᱠᱟᱱᱟ, 2 ᱯᱚᱭᱮᱱᱴ ᱨᱮᱱᱟᱜ᱾ 12.5 ᱨᱮ ᱜᱤᱫᱽᱨᱟᱹᱭ ᱡᱚᱱᱚᱢᱚᱜᱼᱟ ᱟᱨ 12.7 ᱨᱮ ᱟᱭᱳ ᱦᱚᱲᱮ ᱜᱚᱡᱚᱜᱼᱟ᱾ ᱭᱟᱱᱤ ᱠᱤ ᱵᱚᱞᱮ 2 ᱯᱚᱭᱮᱱᱴ ᱵᱚᱞᱮ ᱛᱟᱦᱮᱱ ᱥᱟᱨᱮᱡᱚᱜ ᱠᱟᱱᱟ ᱵᱚᱞᱮ ᱟᱭᱳ ᱦᱚᱲ ᱜᱚᱡᱚᱜ ᱞᱟᱹᱜᱤᱫ, ᱟᱨ 2 ᱯᱚᱭᱮᱱᱴ ᱡᱟᱫᱟ ᱞᱮᱱᱠᱷᱟᱱ ᱟᱭᱳ ᱦᱚᱲᱮ ᱜᱚᱡᱚᱜᱼᱟ᱾ ᱵᱚᱞᱮ ᱩᱱᱟᱹᱜ ᱦᱟᱹᱥᱩ ᱥᱟᱦᱟᱣ ᱠᱟᱛᱮ ᱜᱚᱡᱚᱜ ᱨᱮᱱᱟᱜ ᱢᱚᱪᱟ ᱨᱮ ᱪᱟᱞᱟᱣ ᱠᱟᱛᱮ ᱨᱩᱣᱟᱹᱲ ᱦᱤᱡᱩᱜ ᱠᱟᱱᱟ ᱜᱚᱜᱚ, ᱡᱮ ᱡᱚᱱᱚᱢ ᱮᱢᱚᱜ ᱠᱟᱱ, ᱥᱮ ᱟᱭᱳ ᱦᱚᱲ ᱡᱩᱫᱤ ᱟᱵᱚ ᱥᱚᱢᱟᱡᱽ ᱨᱮ ᱟᱭᱳ ᱦᱚᱲ ᱡᱮ ᱢᱮᱱᱟᱜ ᱠᱚ, ᱩᱱᱟᱹᱜ ᱦᱟᱹᱥᱩ ᱠᱚ ᱥᱟᱦᱟᱣ ᱮᱫᱟ, ᱟᱨ ᱟᱵᱚ ᱡᱚᱱᱚᱢᱮ ᱮᱢᱟᱵᱚᱱ ᱠᱟᱱᱟ᱾ ᱚᱱᱟᱛᱮ ᱩᱱ ᱦᱤᱞᱳᱜ ᱠᱷᱚᱡ ᱤᱧ ᱟᱭᱳ ᱦᱚᱲᱟᱜ ᱯᱩᱨᱟᱹ ᱢᱟᱱ ᱥᱚᱢᱢᱟᱱᱤᱧ ᱮᱢᱟ ᱠᱚ ᱠᱟᱱᱟ, ᱢᱟᱱ ᱥᱚᱢᱢᱟᱱ᱾ ᱩᱱ ᱠᱷᱚᱡ ᱜᱮ ᱤᱧ ᱱᱤᱭᱟᱹ ᱤᱭᱩᱴᱩᱵᱽ ᱪᱮᱱᱮᱞ ᱤᱧ ᱵᱮᱱᱟᱣ ᱠᱮᱫᱟ, ᱩᱱ ᱠᱷᱚᱡ ᱜᱮ᱾ ᱟᱫᱚᱧ ᱚᱞ ᱠᱮᱫᱟ ᱤᱭᱩᱴᱩᱵᱽ, ᱡᱮ ᱱᱤᱭᱟᱹ ᱛᱮ, ᱱᱤᱭᱟᱹ ᱯᱮ ᱧᱮᱞᱮᱫ ᱠᱟᱱ, ᱱᱤᱭᱟᱹ ᱛᱮ ᱚᱞ ᱢᱮᱱᱟᱜ ᱵᱤᱦᱟᱨ ᱥᱟᱱᱛᱟᱲ ᱥᱚᱢᱟᱡᱽ BT, BT ᱤᱥᱞᱤᱭᱮᱧ ᱫᱚᱦᱚ ᱠᱮᱫᱟ, ᱡᱮ ᱥᱚᱢᱟᱡᱽ ᱠᱚ ᱵᱟᱧᱪᱟᱣ ᱠᱷᱟᱡ ᱵᱟᱧᱪᱟᱣᱟ ᱟᱭᱳ ᱦᱚᱲ ᱜᱮ, ᱥᱚᱢᱟᱡᱽ ᱠᱚ ᱵᱟᱹᱲᱤᱡᱟ ᱟᱭᱳ ᱦᱚᱲ ᱜᱮ᱾ ᱵᱟᱵᱟ ᱦᱚᱲ ᱦᱩᱭᱩᱜ ᱠᱟᱱᱟ ᱯᱚᱛᱞᱟ ᱠᱟᱱ ᱞᱮ, ᱦᱟᱱᱛᱮ ᱱᱟᱛᱮ ᱞᱮ ᱠᱷᱟᱴᱟᱜᱼᱟ, ᱦᱟᱱᱛᱮ ᱱᱟᱛᱮ ᱞᱮ ᱫᱟᱬᱟ ᱵᱟᱲᱟᱭᱟ, ᱞᱮᱠᱤᱱ ᱛᱟᱦᱮᱱᱟᱠᱚ ᱟᱭᱳ ᱦᱚᱲ ᱚᱲᱟᱜ ᱨᱮ᱾ ᱟᱭᱳ ᱦᱚᱲ ᱚᱲᱟᱜ ᱨᱮᱱ ᱞᱚᱪᱷᱢᱤ ᱠᱟᱱᱟ ᱠᱚ᱾ ᱟᱨ ᱞᱮᱠᱤᱱ ᱪᱮᱠᱟ ᱫᱚᱠᱚ ᱵᱩᱡᱷᱟᱹᱣ ᱫᱟᱲᱮᱭᱟᱜ ᱠᱟᱱᱟ ᱟᱵᱚ ᱟᱛᱳ ᱨᱮᱱ ᱟᱭᱳ ᱦᱚᱲ ᱠᱩᱲᱤ ᱠᱚ ᱥᱮ ᱠᱚᱲᱟ, ᱠᱩᱲᱤ ᱠᱚ, ᱟᱭᱳ ᱦᱚᱲ, ᱩᱱᱟᱹᱜ ᱟᱯᱮ ᱫᱚᱨᱚᱫ ᱥᱮ ᱦᱟᱹᱥᱩ ᱥᱟᱦᱟᱣ ᱠᱟᱛᱮᱫ ᱱᱤᱭᱟᱹ ᱫᱩᱱᱤᱭᱟᱹ ᱧᱮᱞ ᱦᱚᱪᱚᱭᱮᱫ ᱞᱮᱭᱟ ᱯᱮ, ᱞᱮᱠᱤᱱ ᱟᱯᱮ ᱜᱮ ᱥᱚᱢᱟᱡᱽ ᱯᱮ ᱵᱟᱹᱲᱤᱡ ᱟᱠᱟᱫᱟ᱾ ᱟᱫᱚᱢ ᱠᱚᱠᱚ ᱢᱮᱱᱫᱟ, ᱡᱟᱹᱱᱤᱡ ᱟᱫᱚᱢ ᱠᱚ ᱟᱭᱳ ᱦᱚᱲ ᱠᱚ ᱢᱮᱱᱫᱟ, ᱪᱮᱠᱟ ᱛᱟᱞᱮ ᱥᱚᱢᱟᱡᱽ ᱞᱮ ᱵᱟᱹᱲᱤᱡ ᱠᱮᱫᱟ? ᱡᱚᱛᱚ ᱢᱟ ᱥᱮ ᱟᱨ ᱠᱚᱲᱟ ᱠᱟᱱ ᱠᱚ ᱵᱟᱹᱲᱤᱡ ᱠᱚᱢᱟ᱾ ᱟᱫᱚᱢ ᱠᱚ ᱟᱭᱳ ᱦᱚᱲ ᱠᱚ ᱚᱱᱟ ᱠᱚ ᱜᱩᱱᱟᱹᱱᱚᱜ ᱠᱟᱱᱟ, ᱟᱞᱮ ᱫᱚ ᱚᱠᱟ ᱴᱷᱮᱡ ᱪᱮᱫ ᱞᱮ ᱵᱟᱹᱲᱤᱡ ᱫᱟ? ᱦᱮᱸ, ᱢᱤᱫᱴᱮᱡ ᱟᱞᱮ ᱫᱚ ᱥᱮᱛᱟ ᱞᱮᱠᱟ ᱞᱮ ᱠᱟᱹᱢᱤᱭᱮᱫᱟ, ᱵᱚᱞᱮ ᱦᱟᱸᱰᱮ ᱱᱟᱰᱮ ᱞᱮ ᱡᱟᱯᱟᱜ ᱵᱟᱲᱟᱭ ᱠᱟᱱᱟ ᱠᱩᱲᱤ ᱯᱤᱪᱷᱟᱹ᱾ ᱪᱮᱫᱟᱜ ᱞᱮ ᱡᱟᱯᱟᱜ ᱵᱟᱲᱟᱭ ᱠᱟᱱᱟ ᱵᱟᱰᱟᱭ ᱜᱮᱭᱟ ᱯᱮ? ᱪᱮᱫᱟᱜ ᱟᱯᱮ ᱴᱷᱮᱱ ᱞᱟᱡᱟᱣ ᱢᱮᱱᱟᱜᱼᱟ ᱟᱨ ᱟᱞᱮ ᱴᱷᱮᱱ ᱫᱚ ᱩᱱᱟᱹᱜ ᱠᱚᱲᱟ ᱴᱷᱮᱡ ᱞᱟᱡᱟᱣ ᱵᱟᱹᱱᱩᱜᱼᱟ᱾ ᱞᱟᱡᱟᱣ ᱢᱮᱱᱟᱜ ᱜᱮᱭᱟ, ᱞᱟᱡᱟᱣ ᱟᱞᱮ ᱴᱷᱮᱱ ᱦᱚᱸ ᱢᱮᱱᱟᱜ ᱜᱮᱭᱟ, ᱞᱮᱠᱤᱱ ᱟᱹᱰᱤ ᱟᱸᱴ ᱞᱮ ᱩᱠᱩᱭᱮᱫᱟ᱾ ᱟᱜᱟᱨ ᱛᱤᱱ ᱡᱚᱠᱷᱚᱡ ᱟᱞᱮ ᱫᱩᱞᱟᱹᱲᱚᱜ ᱠᱟᱱ ᱜᱮᱭᱟ ᱠᱩᱲᱤ ᱴᱷᱮᱡ ᱦᱚᱸ, ᱴᱷᱤᱠ ᱜᱮᱭᱟ, ᱞᱮᱠᱤᱱ ᱟᱹᱰᱤ ᱵᱚᱛᱚᱨ ᱵᱚᱛᱚᱨ ᱠᱟᱛᱮᱫ, ᱪᱚ ᱟᱯᱮ ᱯᱮ ᱦᱟᱸᱣ ᱞᱮ ᱠᱟᱱᱟ, ᱟᱯᱮ ᱯᱮ ᱦᱮᱸ ᱫᱟ, ᱛᱚᱵᱮ ᱟᱱᱮ ᱯᱩᱨᱟᱹ ᱟᱞᱮ ᱮᱠᱥᱮᱱ ᱞᱮ ᱦᱟᱛᱟᱣ ᱮᱫᱟ᱾ ᱧᱩᱛ ᱧᱤᱫᱟᱹ ᱞᱮ ᱫᱟᱬᱟᱱ ᱠᱟᱱᱟ ᱟᱯᱮ ᱪᱟᱞᱛᱮ᱾ ᱟᱜᱟᱨ ᱟᱢ ᱜᱮ ᱵᱟᱢ ᱦᱮᱡ ᱞᱮᱠᱷᱟᱡ ᱤᱧ ᱪᱟᱞᱟᱣ ᱠᱚᱜᱼᱟ ᱟᱢ ᱴᱷᱮᱡ᱾ ᱥᱮᱛᱟ ᱫᱟᱠᱟ ᱡᱚᱢ, ᱫᱟᱠᱟᱢ ᱮᱢᱟᱭ ᱠᱟᱱᱟ, ᱩᱱᱤᱢ ᱞᱟᱹᱭᱞᱮᱢ ᱦᱚᱦᱚᱣᱟᱭ ᱠᱟᱱ ᱛᱮᱢ ᱮᱢᱟᱭ ᱠᱟᱱᱟ, ᱡᱚᱢ ᱮᱫᱟ᱾ ᱚᱱᱠᱟ ᱠᱟᱱᱟᱞᱮ ᱟᱞᱮ᱾ ᱵᱩᱡᱷᱟᱹᱣ ᱯᱮ, ᱱᱟᱥᱮ ᱫᱤᱢᱟᱜᱽ ᱨᱮ ᱵᱩᱡᱷᱟᱹᱣ ᱯᱮ᱾ ᱟᱞᱚᱯᱮ ᱜᱩᱱᱟᱹᱱᱚᱜᱼᱟ ᱵᱚᱞᱮ ᱟᱞᱮ ᱠᱚᱲᱟ ᱜᱮᱞᱮ ᱵᱟᱹᱲᱤᱡ ᱜᱮᱭᱟ᱾ ᱟᱞᱮᱭᱟᱜ ᱠᱟᱹᱢᱤ ᱠᱟᱱ ᱜᱮᱭᱟ ᱥᱮᱛᱟ ᱞᱮᱠᱟ ᱦᱟᱱᱟ ᱚᱲᱟᱜ ᱱᱤᱭᱟᱹ ᱚᱲᱟᱜ ᱡᱤ ᱵᱟᱲᱟᱭ᱾ ᱚᱠᱚᱭᱴᱟᱜ ᱠᱩᱲᱤ ᱢᱩᱲᱩᱡ ᱢᱟᱪᱷᱟ ᱞᱟᱸᱫᱟ ᱟᱹᱫᱤᱧ, ᱵᱟᱥ ᱤᱧ ᱯᱷᱮᱫᱟᱭᱮᱱᱟ ᱩᱱᱤ ᱨᱮ᱾ ᱦᱟᱨᱮᱠ ᱡᱟᱱᱤᱧ ᱮᱢᱚᱜᱼᱟ, ᱯᱟᱭᱥᱟ ᱴᱟᱠᱟᱧ ᱮᱢᱚᱜᱼᱟ᱾ ᱪᱮᱫ ᱦᱩᱭᱩᱜ ᱵᱟᱝ ᱦᱩᱭᱩᱜ, ᱚᱱᱟ ᱵᱟᱹᱧ ᱜᱩᱱᱟᱹᱱᱚᱜᱼᱟ᱾ ᱚᱠᱚᱭ ᱞᱟᱹᱜᱤᱫ ᱛᱮ? ᱟᱯᱮ ᱞᱟᱹᱜᱤᱫ ᱞᱮ ᱚᱱᱠᱟᱭᱮᱫᱟ᱾ ᱟᱜᱟᱨ ᱟᱯᱮ ᱜᱮ ᱦᱟᱸ ᱵᱟᱯᱮ ᱦᱟᱸ ᱞᱮᱠᱷᱟᱱ, ᱟᱞᱮ ᱢᱤᱫ ᱠᱟᱹᱴᱩᱵ ᱦᱚᱸ ᱵᱟᱝ ᱦᱤᱞᱟᱹᱜ ᱛᱟᱞᱮᱭᱟ᱾ ᱟᱯᱮ ᱯᱮ ᱦᱟᱸᱭ ᱠᱟᱱ ᱨᱮᱜᱮ ᱟᱞᱮ ᱟᱯᱮ ᱴᱷᱮᱱ ᱞᱮ ᱪᱟᱞᱟᱜ ᱠᱟᱱᱟ᱾ ᱟᱯᱮ ᱵᱟᱯᱮ ᱦᱟᱸ ᱞᱮᱠᱷᱟᱡ ᱫᱚ ᱟᱞᱮ ᱵᱟᱞᱮ ᱪᱟᱞᱟᱣ ᱠᱚᱜᱼᱟ᱾ ᱚᱱᱟ ᱛᱮᱜᱮ ᱤᱧ ᱫᱚᱧ ᱵᱮᱱᱟᱣ ᱠᱟᱫᱟ, ᱥᱟᱱᱛᱟᱞ ᱥᱚᱢᱟᱡᱽ ᱠᱚ ᱵᱟᱧᱪᱟᱣ ᱠᱷᱟᱡ ᱫᱚ ᱠᱩᱲᱤ ᱠᱚ ᱵᱟᱧᱪᱟᱣᱟ, ᱠᱚᱲᱟ ᱫᱚ ᱠᱟᱵᱷᱤ ᱵᱟᱠᱚ ᱵᱟᱧᱪᱟᱣ ᱫᱟᱲᱮᱭᱟᱜᱼᱟ᱾ ᱦᱮᱸ, ᱚᱱᱟ ᱥᱟᱹᱦᱤ ᱨᱟᱥᱛᱟ ᱨᱮᱠᱚ ᱪᱟᱞᱟᱣ ᱫᱟᱲᱮᱭᱟᱜᱼᱟ, ᱩᱫᱩᱜ ᱫᱟᱲᱮᱭᱟᱜᱼᱟ, ᱥᱟᱹᱦᱤ ᱨᱟᱥᱛᱟᱭ ᱩᱫᱩᱜ ᱟᱢᱟ, ᱥᱟᱹᱦᱤ ᱢᱟᱨᱜᱽ ᱫᱮᱠᱷᱟᱣ ᱟᱢᱟ᱾ ᱦᱟᱨᱮᱠ ᱠᱟᱹᱢᱤ ᱠᱟᱹᱢᱤᱭᱟ ᱵᱟᱵᱟ ᱦᱚᱲ ᱫᱚ, ᱞᱮᱠᱤᱱ ᱟᱭᱳ ᱦᱚᱲ ᱫᱚ ᱩᱱᱟᱹᱜ ᱵᱟᱠᱚ ᱠᱟᱹᱢᱤ ᱫᱟᱲᱮᱭᱟᱜᱼᱟ᱾ ᱞᱮᱠᱤᱱ ᱩᱱᱠᱩᱣᱟᱜ ᱟᱭᱳ ᱦᱚᱲᱟᱜ ᱥᱚᱦᱚᱱ ᱥᱚᱠᱛᱤ ᱢᱮᱱᱟᱜᱼᱟ, ᱵᱟᱵᱟ ᱦᱚᱲᱟᱜ ᱩᱱᱟᱹᱜ ᱥᱚᱦᱚᱱ ᱥᱚᱠᱛᱤ ᱵᱟᱹᱱᱩᱜᱼᱟ᱾ ᱞᱮᱠᱤᱱ ᱟᱯᱮ ᱟᱭᱳ ᱦᱚᱲ ᱪᱮᱫᱟᱜ ᱯᱮ ᱜᱩᱱᱟᱹᱱᱚᱜ ᱠᱟᱱᱟ ᱵᱚᱞᱮ ᱟᱞᱮ ᱜᱮᱞᱮ ᱵᱟᱹᱲᱤᱡ ᱟᱠᱟᱫᱟ? ᱛᱮᱦᱮᱧ ᱠᱷᱚᱱ ᱱᱤᱭᱟᱹ ᱜᱩᱱᱟᱹᱱ ᱫᱚ ᱤᱠᱟᱹ ᱠᱟᱜ ᱯᱮ᱾ ᱟᱨ ᱠᱚᱲᱟ ᱠᱚᱧ ᱞᱟᱹᱭ ᱟᱯᱮ ᱠᱟᱱᱟ, ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ ᱫᱚ, ᱟᱯᱮ ᱦᱚᱸ ᱥᱚᱢᱟᱡᱽᱫᱟᱨ ᱠᱟᱱᱟ, ᱥᱚᱢᱟᱡᱽᱫᱟᱨᱚᱜ ᱯᱮ᱾ ᱤᱱᱥᱟᱱ ᱠᱟᱱᱟ ᱵᱚᱱ, ᱠᱳᱭ ᱡᱟᱱᱣᱟᱨ ᱫᱚ ᱵᱟᱝ ᱠᱟᱱᱟ ᱵᱚᱱ᱾ ᱢᱟ ᱛᱚᱵᱮ ᱟᱹᱰᱤ ᱰᱷᱮᱨ ᱴᱟᱭᱤᱢ ᱵᱷᱤᱰᱤᱭᱳ ᱵᱮᱱᱟᱜ ᱠᱟᱱᱟ, ᱵᱟᱭ ᱧᱮᱞ ᱦᱚᱸᱯᱮ ᱧᱮᱞ ᱮᱫᱟ, ᱟᱨ ᱥᱮᱭᱟᱨ ᱦᱚᱸᱯᱮ ᱥᱮᱭᱟᱨ ᱮᱫᱟ, ᱞᱟᱭᱤᱠ, ᱠᱚᱢᱮᱱᱴ ᱟᱨ ᱥᱟᱵᱥᱠᱨᱟᱭᱤᱵ ᱟᱹᱰᱤ ᱠᱚᱧᱡᱩᱥ ᱯᱮ ᱠᱟᱹᱢᱤᱭᱮᱫᱟ᱾ ᱩᱱᱟᱹᱜ ᱢᱚᱡᱽ ᱢᱚᱡᱽ ᱜᱮᱭᱟᱱ ᱠᱟᱛᱷᱟᱧ ᱟᱹᱜᱩᱭᱮᱫᱟ ᱟᱯᱮ ᱠᱚ ᱛᱟᱞᱟᱨᱮ, ᱞᱮᱠᱤᱱ ᱥᱮᱭᱟᱨ ᱵᱟᱯᱮ ᱥᱮᱭᱟᱨᱟ, ᱞᱟᱭᱤᱠ ᱵᱟᱯᱮ ᱞᱟᱭᱤᱠᱟ᱾ ᱦᱮᱸ, ᱢᱟ ᱛᱚᱵᱮ ᱤᱧ ᱢᱤᱫᱴᱮᱡ, ᱢᱚᱛᱞᱚᱵ, ᱠᱚᱧᱡᱩᱥ ᱟᱞᱚᱢ ᱠᱚᱧᱡᱩᱥᱤᱭᱟ᱾ ᱱᱤᱭᱟᱹ ᱵᱷᱤᱰᱤᱭᱳ ᱧᱮᱞ ᱠᱮᱫᱟ ᱛᱚ, ᱠᱚᱧᱡᱩᱥ ᱟᱞᱚᱢ ᱠᱚᱧᱡᱩᱥᱤᱭᱟ᱾ ᱞᱟᱭᱤᱠ ᱢᱮ, ᱥᱟᱵᱥᱠᱨᱟᱭᱤᱵ ᱢᱮ ᱟᱨ ᱥᱮᱭᱟᱨ ᱢᱮ, ᱵᱟᱥ᱾